ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱟᱛᱷᱟᱧ ᱞᱟᱹᱭ ᱞᱟᱹᱜᱤᱫᱼᱟ, ᱩᱭᱦᱟᱹᱨ ᱧᱟᱢ ᱠᱟᱜᱼᱟᱹᱧ ᱟᱨᱤᱧ ᱞᱟᱹᱭ ᱜᱮᱭᱟ᱾ ᱠᱤᱪᱷᱩ ᱜᱟᱱ ᱦᱚᱲ ᱫᱚ ᱦᱟᱸᱜ ᱱᱚᱣᱟ ᱫᱚ ᱵᱟᱝ ᱠᱚ ᱠᱩᱥᱤᱭᱟᱜᱼᱟ, ᱢᱮᱱᱠᱷᱟᱱ ᱟᱠᱚ ᱵᱟᱝ ᱠᱩᱥᱤ ᱨᱮ ᱪᱮᱫ ᱢᱮᱱᱟᱜ ᱠᱟᱜᱼᱟ? ᱨᱤᱭᱮᱞ ᱠᱟᱛᱷᱟ ᱡᱟᱦᱟᱸ ᱠᱟᱱᱟ, ᱥᱟᱹᱨᱤ ᱠᱟᱛᱷᱟ ᱡᱟᱦᱟᱸ ᱠᱟᱱᱟ, ᱚᱱᱟ ᱦᱩᱭᱩᱜ ᱠᱟᱱᱟ ᱫᱤᱥᱚᱢ ᱨᱮ᱾ ᱛᱚ ᱚᱱᱟ ᱠᱷᱟᱹᱛᱤᱨ ᱱᱚᱣᱟ ᱴᱚᱯᱤᱠ ᱫᱚ ᱦᱟᱸᱜ ᱤᱧ ᱨᱟᱠᱟᱵ ᱠᱟᱜᱼᱟ᱾ ᱡᱟᱦᱟᱸ ᱞᱮᱠᱟ ᱛᱷᱚᱢᱵᱱᱮᱞ ᱨᱮᱯᱮ ᱧᱮᱞ ᱠᱟᱜᱼᱟ, ᱥᱠᱩᱞ ᱵᱷᱟᱨᱥᱮᱥ ᱢᱩᱱᱫᱽᱨᱤ, ᱚᱱᱟ ᱴᱟᱭᱴᱮᱞ ᱦᱟᱸᱜ ᱤᱧ ᱮᱢ ᱠᱟᱜᱼᱟ᱾ ᱥᱠᱩᱞ ᱵᱷᱟᱨᱥᱮᱥ ᱢᱩᱱᱫᱽᱨᱤ ᱫᱚ ᱪᱮᱫ ᱠᱷᱟᱹᱛᱤᱨ ᱤᱧ ᱮᱢ ᱠᱟᱜᱼᱟ? ᱧᱮᱞ ᱛᱟᱵᱚᱱ ᱯᱮ ᱱᱤᱛᱟᱜ ᱥᱤᱪᱩᱭᱮᱥᱚᱱ ᱨᱮ ᱵᱷᱟᱨᱚᱛ ᱫᱤᱥᱚᱢ ᱛᱟᱞᱟᱨᱮ ᱪᱮᱫ ᱠᱚ ᱪᱟᱞᱟᱜ ᱠᱟᱱᱟ᱾ ᱢᱟᱱᱮ ᱡᱟᱦᱟᱸ ᱞᱮᱠᱟ ᱥᱚᱨᱯᱚᱧᱪ ᱴᱷᱮᱡ ᱠᱷᱚᱱ ᱮᱛᱚᱦᱚᱵ ᱠᱟᱛᱮ ᱡᱤᱞᱟ ᱯᱚᱨᱤᱥᱚᱫ, ᱚᱱᱠᱟᱜᱮ ᱮᱢᱮᱞᱮ, ᱮᱢᱯᱤ ᱠᱚ ᱡᱟᱦᱟᱸ ᱞᱮᱠᱟ ᱟᱵᱚ ᱵᱚᱱ, ᱢᱟᱱᱮ ᱵᱷᱳᱴ ᱵᱚᱱ ᱮᱢᱟᱜ ᱠᱚᱣᱟ, ᱡᱤᱛᱠᱟᱹᱨ ᱮᱱᱟ ᱠᱚ, ᱤᱱᱟᱹ ᱛᱟᱭᱚᱢ ᱱᱤᱦᱟᱹᱛᱤ ᱚᱠᱟ ᱠᱚ ᱫᱚᱨᱠᱟᱨ ᱚᱱᱟ ᱡᱤᱱᱤᱥ ᱵᱟᱝ ᱠᱚᱨᱟᱣ ᱠᱟᱛᱮ ᱮᱴᱟᱜᱟᱜ ᱠᱟᱹᱢᱤ ᱠᱚ ᱠᱚᱨᱟᱣᱮᱫᱼᱟ᱾ ᱚᱠᱟ ᱞᱮᱠᱟ? ᱥᱟᱯᱳᱡᱽ ᱤᱧᱟᱹᱜ ᱠᱟᱛᱷᱟᱧ ᱞᱟᱹᱭᱟ, ᱟᱞᱮ ᱮᱨᱤᱭᱟ ᱨᱮ ᱥᱠᱩᱞ ᱨᱮᱱᱟᱜ ᱯᱷᱮᱥᱤᱞᱤᱴᱤ ᱴᱷᱤᱠ ᱵᱟᱹᱱᱩᱜ ᱠᱟᱜᱼᱟ᱾ ᱢᱮᱱᱫᱚ ᱥᱠᱩᱞ ᱡᱩᱫᱤ ᱢᱮᱱᱟᱜᱼᱟ, ᱢᱟᱥᱴᱟᱨ ᱵᱟᱹᱱᱩᱜ ᱠᱟᱜ ᱠᱚᱣᱟ᱾ ᱛᱚ ᱚᱱᱟ ᱠᱷᱟᱹᱛᱤᱨ ᱪᱤᱠᱟᱹᱛᱮ ᱮᱡᱩᱠᱮᱥᱚᱱ ᱥᱤᱥᱴᱮᱢ ᱴᱷᱤᱠᱚᱜᱼᱟ ᱟᱨ ᱵᱟᱝ ᱪᱤᱠᱟᱹᱛᱮ ᱵᱮᱥ ᱥᱠᱩᱞ ᱵᱮᱱᱟᱜᱼᱟ, ᱚᱱᱟᱨᱮ ᱪᱤᱠᱟᱹᱛᱮ ᱴᱤᱪᱟᱨᱥ ᱠᱚ ᱵᱷᱟᱹᱜᱤ ᱠᱚ ᱛᱟᱦᱮᱱᱟ, ᱛᱚ ᱚᱱᱟ ᱡᱩᱫᱤ ᱢᱤᱫᱴᱟᱝ ᱵᱚᱱ ᱠᱚᱨᱟᱣ ᱜᱚᱫ ᱠᱟᱜᱼᱟ, ᱢᱤᱫᱴᱟᱝ ᱵᱷᱟᱥᱴ ᱮᱨᱤᱭᱟ ᱨᱮ, ᱢᱮᱱᱫᱚ ᱚᱠᱟ ᱠᱚ ᱮᱨᱤᱭᱟ ᱨᱮ ᱡᱟᱹᱥᱛᱤ ᱯᱚᱯᱩᱞᱮᱥᱚᱱ ᱢᱮᱱᱟᱜ ᱠᱚᱣᱟ, ᱛᱚ ᱚᱱᱟ ᱮᱨᱤᱭᱟ ᱨᱮᱱ ᱜᱤᱫᱽᱨᱟᱹ ᱮᱡᱩᱠᱮᱥᱚᱱ ᱠᱚ ᱧᱟᱢᱟ᱾ ᱟᱪᱪᱷᱟ, ᱚᱱᱟ ᱵᱟᱝ ᱠᱚᱨᱟᱣ ᱠᱟᱛᱮᱫ ᱟᱵᱚ ᱫᱚ ᱪᱮᱫ ᱵᱚᱱ ᱪᱤᱠᱟᱹᱭᱟ? ᱚᱸᱰᱮ ᱫᱚ ᱢᱤᱫᱴᱟᱝ ᱢᱩᱱᱫᱽᱨᱤ ᱵᱚᱱ ᱵᱮᱱᱟᱣᱮᱫᱼᱟ᱾ ᱚᱱᱟ ᱠᱷᱟᱹᱛᱤᱨ ᱥᱠᱩᱞ ᱵᱷᱟᱨᱥᱮᱥ ᱢᱩᱱᱫᱽᱨᱤ ᱫᱚ ᱦᱟᱸᱜ ᱤᱧ ᱞᱟᱹᱭ ᱠᱮᱭᱟ᱾ ᱢᱩᱱᱫᱽᱨᱤ ᱵᱮᱱᱟᱣ ᱞᱮᱠᱷᱟᱱ ᱪᱮᱫ ᱪᱤᱠᱟᱹᱜᱼᱟ? ᱦᱚᱲ ᱠᱚ ᱪᱟᱞᱟᱜᱼᱟ, ᱡᱚᱦᱟᱨᱟᱠᱚ, ᱠᱤᱨᱛᱚᱱᱟᱠᱚ, ᱫᱩᱱᱤᱭᱟᱹᱭᱟᱠᱚ, ᱢᱮᱱᱠᱷᱟᱱ ᱚᱱᱟ ᱮᱨᱤᱭᱟ ᱨᱮᱱ ᱜᱤᱫᱽᱨᱟᱹ ᱫᱚ ᱟᱱᱮᱡᱩᱠᱮᱴᱮᱰ ᱠᱚ ᱛᱟᱦᱮᱱᱟ᱾ ᱢᱟᱱᱮ ᱡᱟᱦᱟᱸ ᱛᱤᱱᱟᱹᱜ ᱮᱡᱩᱠᱮᱥᱚᱱ ᱧᱟᱢ ᱠᱟᱛᱷᱟ, ᱤᱱᱟᱹᱜ ᱫᱚ ᱵᱟᱠᱚ ᱧᱟᱢ ᱫᱟᱲᱮᱭᱟᱜᱼᱟ᱾ ᱟᱫᱚ ᱚᱠᱚᱭ ᱠᱚᱣᱟᱜ ᱴᱟᱠᱟ ᱯᱩᱭᱥᱟᱹ ᱢᱮᱱᱟᱜᱼᱟ, ᱩᱱᱠᱩ ᱢᱟ ᱥᱟᱺᱜᱤᱧ ᱨᱮᱦᱚᱸ ᱠᱚ ᱮᱰᱢᱤᱥᱚᱱ ᱫᱟᱲᱮᱭᱟᱠᱚᱣᱟ᱾ ᱚᱠᱚᱭ ᱠᱚᱣᱟᱜ ᱴᱟᱠᱟ ᱯᱩᱭᱥᱟᱹ ᱵᱟᱹᱱᱩᱜᱼᱟ, ᱩᱱᱠᱩ ᱫᱚ ᱥᱟᱺᱜᱤᱧ ᱫᱚ ᱵᱟᱠᱚ ᱤᱫᱤ ᱫᱟᱲᱮᱭᱟᱠᱚᱣᱟ᱾ ᱡᱮ ᱵᱟᱹᱨᱯᱟᱫᱟ ᱨᱮ ᱥᱟᱯᱳᱡᱽ ᱢᱤᱫᱴᱟᱝ ᱵᱮᱥ ᱥᱠᱩᱞ ᱢᱮᱱᱟᱜᱼᱟ, ᱵᱟᱹᱨᱯᱟᱫᱟ ᱦᱮᱡ ᱠᱟᱛᱮ ᱩᱱᱤ ᱜᱤᱫᱽᱨᱟᱹ ᱦᱟᱸᱜ, ᱨᱮᱸᱜᱮᱡ ᱱᱟᱪᱟᱨ ᱚᱲᱟᱜ ᱨᱤᱱᱤᱡ ᱜᱤᱫᱽᱨᱟᱹ ᱦᱟᱸᱜ ᱟᱹᱜᱩ ᱠᱟᱛᱮ ᱮᱰᱢᱤᱥᱚᱱᱮᱭᱟ, ᱥᱚᱢᱵᱷᱚᱵ ᱵᱟᱝᱟ᱾ ᱩᱱᱤ ᱫᱚ ᱚᱱᱟ ᱴᱚᱞᱟ ᱥᱩᱨ ᱨᱮᱜᱮ ᱚᱠᱟ ᱥᱠᱩᱞ ᱵᱮᱥᱟᱜ ᱢᱮᱱᱟᱜᱼᱟ, ᱚᱸᱰᱮ ᱮᱰᱢᱤᱥᱚᱱᱮᱭᱟ᱾ ᱵᱮᱥᱟᱜ ᱥᱠᱩᱞ ᱛᱟᱦᱮᱱᱟ ᱛᱚᱵᱮ ᱛᱚ ᱮᱰᱢᱤᱥᱚᱱᱮᱭᱟ ᱴᱚᱞᱟ ᱥᱩᱨ ᱨᱮ᱾ ᱛᱚ ᱚᱸᱰᱮ ᱫᱚ ᱦᱟᱸᱜ ᱟᱵᱚ ᱫᱚ ᱪᱮᱫ ᱵᱚᱱ ᱵᱮᱱᱟᱣ ᱠᱮᱜᱼᱟ? ᱢᱩᱱᱫᱽᱨᱤ ᱵᱚᱱ ᱵᱮᱱᱟᱣ ᱠᱮᱜᱼᱟ, ᱥᱠᱩᱞ ᱫᱚ ᱵᱟᱵᱚᱱ ᱵᱮᱱᱟᱣ ᱞᱮᱜᱼᱟ᱾ ᱥᱠᱩᱞ ᱵᱮᱱᱟᱣ ᱞᱮᱠᱷᱟᱱ ᱜᱤᱫᱽᱨᱟᱹ ᱮᱡᱩᱠᱮᱥᱚᱱᱮ ᱧᱟᱢ ᱠᱮᱭᱟ᱾ ᱥᱠᱩᱞ ᱵᱮᱱᱟᱣ ᱞᱮᱠᱷᱟᱱ ᱢᱤᱫ ᱫᱤᱱ ᱦᱤᱞᱳᱜ ᱩᱱᱤ ᱥᱮᱬᱟ ᱦᱚᱲᱮ ᱵᱮᱱᱟᱣ ᱠᱮᱭᱟ᱾ ᱵᱟᱝᱟ, ᱚᱱᱟ ᱵᱚᱫᱚᱞ ᱛᱮ ᱢᱩᱱᱫᱽᱨᱤ ᱵᱚᱱ ᱵᱮᱱᱟᱣ ᱠᱮᱜᱼᱟ᱾ ᱟᱫᱚ ᱪᱟᱞᱟᱜ ᱦᱤᱡᱩᱜ ᱦᱚᱨ ᱨᱮᱢ ᱜᱚᱲ ᱦᱚᱪᱚᱭᱮ ᱠᱟᱱᱟ, ᱡᱟᱦᱟᱸ ᱛᱤᱱ ᱨᱮᱜᱮᱢ ᱵᱚᱛᱚᱨ ᱦᱚᱪᱚᱭᱮ ᱠᱟᱱᱟ, ᱱᱷᱟᱝᱠᱟ ᱟᱞᱚᱢ ᱠᱚᱨᱟᱣᱟ, ᱯᱟᱯ ᱦᱩᱭᱩᱜᱼᱟ, ᱦᱟᱝᱠᱟ ᱟᱞᱚᱢ ᱠᱚᱨᱟᱣᱟ, ᱱᱟᱣᱟ ᱦᱩᱭᱩᱜᱼᱟ, ᱵᱟᱠᱷᱟᱡ ᱫᱚ ᱟᱢ ᱫᱚ ᱦᱟᱱᱟ ᱯᱩᱨᱤ ᱨᱮ, ᱢᱟᱱᱮ, ᱞᱚᱞᱚ ᱥᱩᱱᱩᱢ ᱨᱮᱠᱚ ᱪᱷᱟᱸᱠᱟᱣ ᱢᱮᱭᱟ, ᱱᱟᱣᱟ ᱫᱚ ᱦᱟᱱᱟ, ᱦᱟᱱᱟ ᱫᱚ ᱦᱟᱱᱟ᱾ ᱟᱫᱚ ᱵᱟᱹᱭ ᱵᱟᱹᱭ ᱛᱮ ᱢᱩᱱᱫᱽᱨᱤ ᱨᱮᱱᱟᱜ ᱡᱟᱦᱟᱸ ᱫᱷᱚᱨᱚᱢ ᱢᱮᱱᱟᱜ ᱠᱟᱜᱼᱟ, ᱚᱱᱟ ᱵᱚᱱ ᱟᱯᱱᱟᱨᱮᱜᱼᱟ ᱵᱟᱹᱭ ᱵᱟᱹᱭ ᱛᱮ᱾ ᱟᱨ ᱟᱵᱚᱣᱟᱜ ᱚᱠᱟ ᱢᱮᱱᱟᱜᱼᱟ, ᱚᱱᱟ ᱫᱚ ᱫᱟᱱᱟᱝ ᱤᱫᱤᱜ ᱠᱟᱱᱟ᱾ ᱟᱵᱚᱣᱟᱜ ᱡᱟᱦᱮᱨ ᱜᱟᱲ ᱡᱮᱛᱠᱤ ᱢᱮᱱᱟᱜᱼᱟ, ᱥᱮᱫᱟᱭ ᱠᱷᱚᱱ ᱤᱱᱟᱹᱜ ᱜᱮ ᱢᱮᱱᱟᱜᱼᱟ, ᱵᱟᱝ ᱵᱟᱹᱲᱛᱤᱜ ᱠᱟᱱᱟ᱾ ᱡᱮ ᱱᱚᱰᱮ ᱢᱤᱫᱴᱟᱝ ᱱᱟᱣᱟ ᱡᱟᱦᱮᱨ ᱵᱮᱱᱟᱣᱮᱱᱟ, ᱦᱟᱸᱰᱮ ᱢᱤᱫᱴᱟᱝ ᱱᱟᱣᱟ ᱡᱟᱦᱮᱨ ᱵᱮᱱᱟᱣᱮᱱᱟ, ᱦᱟᱸᱰᱮ ᱢᱤᱫᱴᱟᱝ ᱱᱟᱣᱟ ᱡᱟᱦᱮᱨ ᱵᱮᱱᱟᱣᱮᱱᱟ, ᱚᱱᱟ ᱠᱚᱫᱚ ᱵᱟᱵᱚᱱ ᱰᱤᱥᱠᱟᱥᱮᱜᱼᱟ ᱥᱮ ᱵᱟᱠᱚ ᱠᱚᱨᱟᱣᱮᱜᱼᱟ᱾ ᱢᱮᱱᱠᱷᱟᱱ ᱫᱤᱱ ᱦᱤᱞᱳᱜ ᱯᱮ ᱧᱟᱢᱟ, ᱱᱚᱰᱮ ᱢᱤᱫᱴᱟᱝ ᱱᱟᱣᱟ ᱢᱩᱱᱫᱽᱨᱤ, ᱱᱚᱰᱮ ᱢᱤᱫᱴᱟᱝ ᱱᱟᱣᱟ ᱢᱩᱱᱫᱽᱨᱤ, ᱦᱟᱸᱰᱮ ᱢᱤᱫᱴᱟᱝ ᱱᱟᱣᱟ ᱢᱩᱱᱫᱽᱨᱤ, ᱦᱟᱸᱰᱮ ᱢᱤᱫᱴᱟᱝ ᱱᱟᱣᱟ ᱢᱩᱱᱫᱽᱨᱤ, ᱜᱚᱴᱟ ᱜᱮ ᱢᱩᱱᱫᱽᱨᱤ, ᱜᱚᱴᱟ ᱜᱮ ᱢᱩᱱᱫᱽᱨᱤ᱾ ᱛᱤᱥ ᱯᱮ ᱟᱸᱡᱚᱢ ᱠᱟᱜᱼᱟ ᱚᱠᱚᱭ MLA ᱢᱤᱫᱴᱟᱝ ᱥᱠᱩᱞᱮ ᱩᱫᱽᱜᱷᱟᱴᱚᱱ ᱠᱮᱜᱼᱟᱭ ᱱᱟᱣᱟ, ᱢᱤᱫᱴᱟᱝ ᱠᱚᱞᱮᱡᱮ ᱩᱫᱽᱜᱷᱟᱴᱚᱱ ᱠᱮᱜᱼᱟᱭ ᱱᱟᱣᱟᱱᱟᱜ, ᱢᱤᱫᱴᱟᱝ ᱦᱚᱥᱯᱤᱴᱟᱞᱮ ᱩᱫᱽᱜᱷᱟᱴᱚᱱ ᱠᱮᱜᱼᱟᱭ ᱱᱟᱣᱟ? ᱛᱤᱥ ᱯᱮ ᱟᱸᱡᱚᱢ ᱠᱟᱜᱼᱟ? ᱵᱟᱝ ᱯᱮ ᱟᱸᱡᱚᱢᱟ᱾ ᱢᱮᱱᱠᱷᱟᱱ ᱢᱩᱱᱫᱽᱨᱤ ᱩᱫᱽᱜᱷᱟᱴᱚᱱ ᱫᱚᱯᱮ ᱟᱸᱡᱚᱢᱟ᱾ ᱟᱪᱪᱷᱟ, ᱦᱟᱥᱯᱟᱛᱟᱞ ᱠᱟᱛᱷᱟ᱾ ᱦᱟᱥᱯᱟᱛᱟᱞ ᱵᱮᱱᱟᱣ ᱞᱮᱠᱷᱟᱱ ᱰᱚᱠᱴᱚᱨ ᱟᱯᱚᱭᱮᱱᱴᱢᱮᱱᱴ ᱦᱩᱭᱩᱜᱼᱟ᱾ ᱡᱟᱦᱟᱸ ᱛᱤᱱᱟᱹᱜ ᱵᱮᱢᱟᱨ ᱟᱡᱟᱨ ᱨᱮᱠᱚ ᱯᱟᱲᱟᱜᱼᱟ, ᱩᱱᱠᱩ ᱪᱟᱞᱟᱣ ᱠᱟᱛᱮ ᱚᱸᱰᱮ ᱠᱚ ᱵᱮᱥᱚᱜᱼᱟ᱾ ᱴᱟᱠᱟ ᱯᱩᱭᱥᱟᱹ ᱠᱷᱚᱨᱪᱚᱜᱼᱟ ᱟᱹᱰᱤ ᱜᱟᱱ᱾ ᱚᱠᱚᱭ ᱚᱱᱟ ᱴᱮᱱᱥᱚᱱᱮ ᱦᱟᱛᱟᱣᱟ? ᱡᱟᱦᱟᱸ ᱛᱤᱱᱟᱹᱜ ᱜᱮ ᱦᱚᱥᱯᱤᱴᱟᱞ ᱠᱚ ᱢᱮᱱᱟᱜ ᱠᱟᱜᱼᱟ, ᱤᱱᱟᱹ ᱠᱚᱨᱮ ᱜᱮ ᱪᱟᱞᱟᱣ ᱠᱟᱛᱮ ᱴᱨᱤᱴᱢᱮᱱᱴᱚᱜ ᱢᱮ᱾ ᱚᱱᱮ ᱚᱱᱟ ᱜᱮᱠᱚ ᱪᱟᱦᱟᱭᱮᱜᱼᱟ ᱱᱮᱛᱟ ᱢᱚᱱᱛᱨᱤ, ᱡᱮ ᱱᱟᱣᱟᱱᱟᱜ ᱦᱚᱥᱯᱤᱴᱟᱞ ᱵᱮᱱᱟᱜᱼᱟ᱾ ᱟᱞᱮ ᱮᱨᱤᱭᱟ ᱠᱟᱛᱷᱟᱧ ᱞᱟᱹᱭᱟ, ᱥᱟᱯᱳᱡᱽ ᱟᱞᱮ ᱮᱨᱤᱭᱟ ᱨᱮ ᱱᱟᱣᱟᱱᱟᱜ ᱢᱤᱫᱴᱟᱝ ᱦᱚᱥᱯᱤᱴᱟᱞ ᱫᱷᱚᱨᱚ ᱡᱮ ᱵᱮᱱᱟᱜᱼᱟ, ᱟᱞᱮ ᱮᱨᱤᱭᱟ ᱨᱮᱱ ᱦᱚᱲ ᱩᱯᱚᱠᱟᱨ ᱠᱚ ᱧᱟᱢᱟ᱾ ᱵᱟᱝᱟ, ᱦᱚᱥᱯᱤᱴᱟᱞ ᱫᱚ ᱵᱟᱝᱟ᱾ ᱪᱮᱫ ᱵᱮᱱᱟᱜᱼᱟ ᱱᱚᱰᱮ ᱫᱚ? ᱰᱟᱹᱝᱨᱤ ᱥᱟᱲᱟ ᱵᱮᱱᱟᱜᱼᱟ, ᱢᱮᱱᱫᱚ ᱜᱚᱥᱟᱲᱟ ᱡᱟᱦᱟᱸ ᱵᱚᱱ ᱢᱮᱱᱮᱜᱼᱟ ᱫᱤᱠᱩ ᱛᱮ ᱦᱟᱸᱜ, ᱜᱚᱥᱟᱲᱟ᱾ ᱚᱸᱰᱮ ᱫᱚ ᱰᱟᱹᱝᱨᱤ ᱠᱚ ᱫᱚᱦᱚ ᱠᱚᱣᱟ, ᱜᱚᱥᱟᱲᱟ ᱵᱮᱱᱟᱜᱼᱟ᱾ ᱦᱚᱥᱯᱤᱴᱟᱞ ᱢᱟᱹᱱᱢᱤ ᱚᱠᱟ ᱨᱮᱠᱚ ᱴᱨᱤᱴᱢᱮᱱᱴᱚᱜᱼᱟ, ᱰᱟᱠᱛᱚᱨ ᱠᱷᱟᱱᱟ ᱵᱮᱱᱟᱣ ᱫᱚᱨᱠᱟᱨ, ᱚᱸᱰᱮ ᱫᱚ ᱰᱟᱠᱛᱚᱨ ᱠᱷᱟᱱᱟ ᱫᱚ ᱵᱟᱢ ᱵᱮᱱᱟᱣᱮᱜᱼᱟ, ᱜᱚᱥᱟᱲᱟ ᱵᱮᱱᱟᱣ ᱵᱟᱠᱷᱨᱟ ᱱᱟᱰᱮ ᱫᱚ ᱯᱩᱭᱥᱟᱹ ᱫᱚᱢ ᱤᱱᱵᱷᱮᱥᱴᱮᱜᱼᱟ᱾ ᱰᱟᱹᱝᱨᱤ ᱠᱚ ᱛᱟᱦᱮᱱᱟ, ᱩᱱᱠᱩ ᱫᱚ ᱪᱮᱫᱟᱜ ᱥᱮ ᱟᱭᱳ ᱠᱟᱱᱟ ᱠᱚ, ᱵᱟᱯᱨᱮ ᱵᱟᱯᱨᱮ, ᱟᱭᱳ ᱠᱟᱱᱟ ᱠᱚ, ᱚᱱᱟ ᱠᱷᱟᱹᱛᱤᱨ ᱜᱚᱥᱟᱲᱟᱢ ᱵᱮᱱᱟᱣᱮᱜᱼᱟ, ᱢᱮᱱᱠᱷᱟᱱ ᱰᱟᱠᱛᱚᱨ ᱠᱷᱟᱱᱟ ᱫᱚ ᱵᱟᱝ᱾ ᱫᱚ ᱪᱮᱫ ᱟᱠᱟ ᱥᱤᱥᱴᱮᱢ ᱱᱚᱣᱟ ᱫᱚ ᱪᱟᱹᱞᱩ ᱟᱠᱟᱱᱟ? ᱥᱠᱩᱞ ᱵᱟᱹᱱᱩᱜᱼᱟ, ᱥᱠᱩᱞ ᱵᱮᱱᱟᱣ ᱨᱮᱱᱟᱜ ᱯᱨᱚᱥᱱᱚ ᱵᱟᱹᱱᱩᱜᱼᱟ, ᱥᱠᱩᱞ ᱵᱮᱱᱟᱣ ᱵᱟᱠᱷᱨᱟ ᱤᱱᱴᱟᱨᱮᱥᱴ ᱦᱚᱸ ᱵᱟᱹᱱᱩᱜᱼᱟ, ᱚᱱᱟ ᱵᱚᱫᱚᱞ ᱛᱮ ᱵᱮᱱᱟᱜ ᱠᱟᱱᱟ ᱪᱮᱫ? ᱢᱩᱱᱫᱽᱨᱤ᱾ ᱚᱸᱰᱮ ᱡᱚᱦᱟᱨ ᱢᱮ, ᱚᱸᱰᱮ ᱤᱠᱲᱩᱢᱚᱜ ᱢᱮ, ᱤᱱᱟᱹ ᱠᱷᱟᱱ ᱫᱚ ᱪᱮᱫ ᱫᱤᱥᱚᱢᱮ ᱰᱮᱵᱷᱞᱚᱯᱟ? ᱪᱟᱭᱱᱟ ᱚᱠᱟᱨᱮ ᱛᱟᱦᱮᱸ ᱠᱟᱱᱟᱭ, ᱥᱮᱫᱟᱭ ᱪᱟᱭᱱᱟ ᱛᱤᱱᱟᱹᱜ ᱮ ᱰᱮᱵᱷᱞᱚᱯ ᱮᱱ᱾ ᱪᱟᱭᱱᱟ ᱨᱮ 10 ᱛᱟᱞᱟ ᱵᱤᱞᱰᱤᱝ ᱪᱮᱛᱟᱱᱮᱢ ᱫᱮᱡᱚᱜᱼᱟ, ᱜᱨᱟᱣᱩᱱᱰ ᱯᱷᱞᱳᱨ ᱞᱮᱠᱟ ᱜᱮᱢ ᱵᱩᱡᱷᱟᱹᱣᱟ᱾ 10 ᱛᱟᱞᱟ ᱵᱤᱞᱰᱤᱝ ᱪᱮᱛᱟᱱ ᱨᱮᱦᱚᱸ ᱢᱟᱨᱠᱮᱴ ᱢᱮᱱᱟᱜ ᱠᱟᱜᱼᱟ, ᱚᱸᱰᱮ ᱦᱚᱸ ᱯᱷᱩᱴᱯᱟᱛ ᱞᱮᱠᱟ ᱜᱮᱢ ᱵᱩᱡᱷᱟᱹᱣᱟ, ᱚᱸᱰᱮ ᱦᱚᱸ ᱡᱚᱛᱚᱱᱟᱜ ᱜᱮ ᱡᱤᱱᱤᱥ ᱧᱟᱢᱚᱜ ᱠᱟᱱᱟ, ᱚᱸᱰᱮ ᱦᱚᱸ ᱜᱟᱹᱰᱤ ᱢᱚᱴᱚᱨ ᱚᱴᱳ ᱯᱷᱚᱴᱳ ᱡᱚᱛᱚ ᱪᱟᱞᱟᱜ ᱠᱟᱱᱟ᱾ 10 ᱛᱟᱞᱟ ᱵᱤᱞᱰᱤᱝ ᱪᱮᱛᱟᱱ ᱨᱮ ᱟᱢᱮᱢ ᱞᱟᱹᱭᱟ ᱜᱨᱟᱣᱩᱱᱰ ᱯᱷᱞᱳᱨ ᱠᱟᱱᱟ᱾ ᱨᱤᱭᱮᱞᱤ ᱡᱚᱠᱷᱚᱱ ᱞᱟᱛᱟᱨ ᱥᱮᱱ ᱮᱢ ᱠᱚᱭᱚᱜᱟ, ᱫᱷᱟᱨᱮ ᱛᱮ ᱦᱮᱡ ᱠᱟᱛᱮ ᱞᱟᱛᱟᱨ ᱫᱚ ᱟᱹᱰᱤ ᱞᱟᱛᱟᱨ ᱨᱮ, ᱜᱨᱟᱣᱩᱱᱰ ᱯᱷᱞᱳᱨ ᱫᱚ ᱟᱹᱰᱤ ᱞᱟᱛᱟᱨ ᱨᱮ ᱢᱮᱱᱟᱜ ᱠᱟᱜᱼᱟ᱾ ᱪᱟᱭᱱᱟ ᱴᱮᱠᱱᱳᱞᱚᱡᱤ, ᱪᱟᱭᱱᱟ ᱚᱠᱚᱭ ᱪᱮᱛᱟᱱ ᱨᱮ ᱵᱟᱭ ᱰᱤᱯᱮᱱᱰ ᱮ? ᱟᱨᱢᱥ ᱦᱚᱸ ᱟᱡᱟᱜ ᱦᱮᱱᱟᱜᱼᱟ ᱥᱮᱯᱟᱨᱮᱴ, ᱡᱚᱛᱚᱱᱟᱜ ᱜᱮ᱾ ᱪᱮᱫ ᱡᱤᱱᱤᱥ ᱪᱟᱭᱱᱟ ᱠᱷᱚᱡ ᱵᱟᱝ ᱦᱤᱡᱩᱜ ᱠᱟᱱᱟ, ᱢᱟᱥᱮ ᱞᱟᱹᱭ ᱛᱟᱵᱚᱱ ᱯᱮ? ᱢᱳᱵᱟᱭᱤᱞ ᱵᱮᱴᱨᱤ ᱪᱟᱭᱱᱟ ᱠᱷᱚᱡ, ᱢᱳᱵᱟᱭᱤᱞ ᱪᱟᱭᱱᱟ ᱠᱷᱚᱡ, ᱜᱟᱹᱰᱤ ᱵᱮᱴᱨᱤ ᱪᱟᱭᱱᱟ ᱠᱷᱚᱡ, ᱜᱟᱹᱰᱤ ᱯᱟᱨᱴᱥ ᱪᱟᱭᱱᱟ ᱠᱷᱚᱡ, ᱡᱚᱛᱚ ᱡᱤᱱᱤᱥ ᱪᱟᱭᱱᱟ, ᱢᱮᱰ ᱤᱱ ᱪᱟᱭᱱᱟ ᱚᱞ ᱠᱚᱜᱼᱟ, ᱧᱮᱞ ᱯᱮ, ᱢᱮᱰ ᱤᱱ ᱪᱟᱭᱱᱟ᱾ ᱴᱮᱠᱱᱳᱞᱚᱡᱤ ᱨᱮ ᱯᱩᱨᱟᱹ ᱢᱟᱲᱟᱝ ᱨᱮ ᱦᱮᱱᱟᱭᱟ ᱪᱟᱭᱱᱟ᱾ ᱟᱨ ᱟᱵᱚ ᱫᱚ ᱤᱱᱠᱟᱹ ᱜᱮ᱾ ᱪᱮᱫ ᱠᱷᱟᱹᱛᱤᱨ ᱤᱱᱠᱟᱹ ᱜᱮ? ᱟᱫᱚ ᱵᱟᱝ, ᱢᱚᱱᱛᱨᱤ ᱜᱮᱢ ᱵᱮᱱᱟᱣ ᱫᱚ ᱜᱚᱴᱟ, ᱜᱚᱴᱟ ᱜᱮ ᱢᱚᱱᱛᱨᱤᱢ ᱵᱮᱱᱟᱣ᱾ ᱱᱚᱰᱮ ᱥᱠᱩᱞ ᱵᱟᱹᱱᱩᱜ ᱛᱟᱢᱟ, ᱢᱚᱱᱛᱨᱤ᱾ ᱡᱮ ᱟᱵᱚᱨᱮᱱ ᱜᱤᱫᱽᱨᱟᱹ ᱱᱩᱠᱩ ᱡᱮ ᱡᱚᱱᱢᱚᱭᱮᱱᱟ ᱠᱚ, ᱡᱚᱱᱢᱚ ᱯᱚᱨᱮ ᱡᱮ ᱱᱟᱥᱮᱱᱟᱜ ᱠᱚ ᱢᱟᱨᱟᱝᱚᱜ ᱠᱟᱱ ᱫᱚ, ᱟᱵᱚ ᱪᱮᱫ ᱥᱤᱠᱠᱷᱟ ᱵᱚᱱ ᱮᱢᱟ ᱠᱚ ᱠᱟᱱᱟ? ᱚᱝᱜᱚᱱᱵᱟᱲᱤ ᱨᱮ ᱪᱟᱞᱟᱜ ᱢᱮ, ᱫᱟᱬᱟ ᱵᱟᱲᱟᱭ ᱢᱮ, ᱡᱚᱢ ᱢᱮ, ᱧᱩᱭ ᱢᱮ, ᱦᱤᱡᱩᱜ ᱢᱮ, 5 ᱥᱮᱨᱢᱟ ᱣᱮᱥᱴ ᱮᱱ ᱛᱟᱭᱟ ᱴᱟᱭᱤᱢ᱾ 5 ᱥᱮᱨᱢᱟ ᱯᱚᱨᱮ ᱯᱨᱚᱛᱷᱚᱢ ᱠᱞᱟᱥ, ᱚᱸᱰᱮ ᱦᱚᱸ ᱦᱤᱴᱟᱹᱝ ᱡᱟᱲᱟᱝ, ᱦᱤᱴᱟᱹᱝ ᱡᱟᱲᱟᱝ ᱛᱮ ᱯᱚᱧᱪᱚᱢ ᱫᱷᱟᱹᱵᱤᱡ ᱮ ᱪᱟᱞᱟᱣᱮᱱᱟ, ᱚᱱᱟ ᱦᱚᱸ ᱣᱮᱥᱴ ᱞᱮᱠᱟᱜᱮ᱾ ᱯᱚᱧᱪᱚᱢ ᱯᱚᱨᱮ ᱦᱟᱭ ᱥᱠᱩᱞ ᱨᱮᱢ ᱵᱷᱚᱨᱛᱤ ᱠᱮᱫᱮᱭᱟ, ᱚᱱᱟ ᱦᱚᱸ ᱦᱤᱴᱟᱹᱝ ᱡᱟᱲᱟᱝ, ᱦᱤᱴᱟᱹᱝ ᱡᱟᱲᱟᱝ ᱛᱮ ᱪᱟᱞᱟᱣᱮᱱᱟ 10 ᱠᱞᱟᱥ ᱫᱷᱟᱹᱵᱤᱡ᱾ ᱤᱱᱟᱹ ᱯᱚᱨᱮ ᱚᱸᱰᱮ ᱠᱷᱚᱡ 100 ᱞᱳᱠ ᱜᱤᱫᱽᱨᱟᱹ ᱠᱷᱚᱡ ᱵᱟᱨ ᱦᱚᱲ ᱜᱟᱱ ᱦᱟᱭᱟᱨ ᱮᱡᱩᱠᱮᱥᱚᱱ ᱵᱟᱠᱷᱨᱟ ᱠᱤᱱ ᱪᱟᱞᱟᱜᱼᱟ, ᱵᱟᱠᱷᱟᱡ ᱯᱷᱤᱭᱩᱪᱟᱨ ᱨᱮ ᱪᱟᱹᱠᱨᱤ ᱵᱟᱹᱠᱨᱤ ᱠᱤᱱ ᱠᱚᱨᱟᱣᱟ᱾ ᱟᱨ ᱵᱟᱫ ᱵᱟᱹᱠᱤ ᱜᱤᱫᱽᱨᱟᱹ ᱫᱚ ᱱᱤᱝᱠᱟᱹ ᱜᱮ ᱯᱷᱟᱞᱛᱩ ᱜᱮ ᱵᱮᱠᱟᱨ ᱜᱮ ᱚᱲᱟᱜ ᱠᱚᱨᱮ ᱵᱟᱦᱨᱮ ᱫᱤᱥᱚᱢ ᱤᱭᱟᱹ ᱤᱱᱠᱟᱹ ᱜᱮ᱾ ᱪᱟᱭᱱᱟ ᱨᱮ 2 ᱥᱮᱨᱢᱟ ᱠᱷᱚᱱ ᱜᱮ ᱜᱤᱫᱽᱨᱟᱹ ᱴᱨᱮᱱᱤᱝ, ᱠᱩᱢᱯᱷᱩ ᱛᱮ ᱪᱮᱫᱚᱜ ᱢᱮ, ᱠᱚᱨᱟᱴᱤ ᱪᱮᱫᱚᱜ ᱢᱮ, ᱦᱟᱱᱟ ᱪᱮᱫᱚᱜ ᱢᱮ, ᱢᱳᱵᱟᱭᱤᱞ ᱥᱟᱨᱟᱣ ᱢᱮ, ᱫᱩᱱᱤᱭᱟᱹ ᱪᱤᱠᱟᱹᱭ ᱢᱮ᱾ 2 ᱥᱮᱨᱢᱟ ᱜᱤᱫᱽᱨᱟᱹ ᱠᱷᱚᱡ ᱡᱩᱫᱤ ᱚᱱᱟ ᱠᱚᱢ ᱪᱮᱫ ᱟᱫᱮᱭᱟ, ᱛᱚᱵᱮ ᱫᱚ ᱢᱟᱨᱟᱝ ᱠᱟᱛᱮ ᱪᱮᱫ ᱮ ᱪᱤᱠᱟᱹᱭᱟ? ᱵᱷᱟᱹᱵᱤᱭ ᱢᱮ᱾ ᱢᱟᱨᱟᱝ ᱠᱟᱛᱮ ᱱᱚᱣᱟ ᱵᱚᱦᱚᱜ ᱫᱚ ᱟᱫᱚ ᱵᱚᱦᱚᱜ ᱞᱮᱠᱟ ᱫᱚ ᱵᱟᱝ ᱛᱟᱦᱮᱱᱟ, ᱠᱚᱢᱯᱩᱴᱟᱨ ᱪᱟᱵᱟᱜ ᱛᱟᱭᱟ ᱱᱚᱣᱟ ᱵᱚᱦᱚᱜ ᱫᱚ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱟᱵᱚ ᱫᱚ ᱱᱚᱰᱮ ᱮᱡᱩᱠᱮᱥᱚᱱ ᱪᱮᱛᱟᱱ ᱨᱮ ᱵᱟᱠᱚ ᱯᱷᱳᱠᱟᱥ ᱮᱜᱼᱟ᱾ ᱮᱡᱩᱠᱮᱥᱚᱱ ᱥᱤᱥᱴᱮᱢ ᱢᱟ ᱟᱵᱚ ᱢᱟ ᱱᱚᱰᱮ ᱠᱚᱨᱚᱯᱴ ᱜᱮ ᱛᱟᱵᱚᱱᱟ᱾ SSC GD paper ᱞᱤᱠᱚᱜ ᱠᱟᱱᱟ, ᱱᱤᱴ ᱯᱮᱯᱟᱨ ᱞᱤᱠᱚᱜ ᱠᱟᱱᱟ, ᱵᱟᱨ ᱵᱟᱨ ᱫᱤᱱ ᱜᱮ ᱞᱤᱠᱚᱜ ᱠᱟᱱᱟ, ᱪᱮᱫ ᱦᱚᱸ ᱵᱤᱪᱤᱛᱨᱚ ᱠᱟᱛᱷᱟ ᱫᱚ ᱵᱟᱝ᱾ ᱛᱚ ᱚᱱᱟ ᱠᱷᱟᱹᱛᱤᱨ ᱮᱡᱩᱠᱮᱥᱚᱱ ᱥᱤᱥᱴᱮᱢ ᱴᱷᱤᱠ ᱵᱟᱹᱱᱩᱜ ᱛᱟᱵᱚᱱᱟ᱾ ᱮᱡᱩᱠᱮᱥᱚᱱ ᱵᱚᱫᱚᱞ ᱛᱮ ᱱᱚᱰᱮ ᱫᱚ ᱢᱩᱱᱫᱽᱨᱤ ᱠᱷᱩᱞᱟᱹ ᱪᱟᱹᱞᱩ ᱟᱠᱟᱱᱟ᱾ ᱟᱪᱪᱷᱟ, ᱟᱨ ᱦᱚᱥᱯᱤᱴᱟᱞ ᱠᱷᱩᱞᱟᱹᱣ ᱵᱚᱫᱚᱞ ᱛᱮ ᱱᱚᱰᱮ ᱫᱚ ᱜᱚᱥᱟᱞᱟ ᱠᱷᱩᱞᱟᱹᱣ ᱪᱟᱹᱞᱩ ᱟᱠᱟᱱᱟ᱾ ᱢᱟ ᱟᱫᱚ ᱰᱟᱠᱛᱚᱨ ᱠᱷᱟᱱᱟ ᱨᱮ ᱱᱚᱰᱮ ᱚᱠᱟ ᱴᱨᱤᱴᱢᱮᱱᱴᱚᱜ ᱠᱟᱛᱷᱟ ᱯᱮᱥᱮᱱᱴ ᱪᱟᱞᱟᱣ ᱠᱟᱛᱮ, ᱚᱸᱰᱮ ᱫᱚ ᱜᱚᱥᱟᱞᱟᱢ ᱵᱮᱱᱟᱣ ᱠᱷᱟᱱ ᱫᱚ ᱚᱠᱟᱨᱮ ᱴᱨᱤᱴᱢᱮᱱᱴ ᱫᱟᱲᱮᱭᱟᱜᱼᱟᱭ? ᱚᱱᱟ ᱠᱷᱟᱹᱛᱤᱨ ᱦᱚᱥᱯᱤᱴᱟᱞ ᱚᱠᱚᱭ ᱠᱚ ᱪᱟᱞᱟᱜ ᱠᱟᱱᱟ ᱯᱮ, ᱚᱠᱚᱭ ᱠᱚᱵᱚᱱ ᱪᱟᱞᱟᱣ ᱟᱠᱟᱱᱟ, ᱵᱟᱲᱟᱭᱟᱵᱚᱱ ᱦᱚᱥᱯᱤᱴᱟᱞ ᱨᱮᱱᱟᱜ ᱥᱤᱪᱩᱭᱮᱥᱚᱱ ᱚᱠᱟ ᱞᱮᱠᱟ᱾ ᱯᱤᱸᱰᱟᱹ ᱠᱚᱨᱮᱢ ᱜᱤᱛᱤᱡ ᱠᱚᱜᱼᱟ, ᱯᱤᱸᱰᱟᱹ ᱠᱚᱨᱮᱢ ᱜᱩᱲᱫᱟᱹᱣ ᱠᱚᱜᱼᱟ, ᱪᱮᱫ ᱦᱚᱸ ᱴᱷᱤᱠᱟᱹᱬ ᱵᱟᱹᱱᱩᱜᱼᱟ, ᱮᱸᱰᱮ ᱜᱮ ᱵᱟᱛᱷᱨᱩᱢ, ᱮᱸᱰᱮ ᱜᱮ ᱤᱡ ᱡᱚᱝ ᱠᱚ ᱪᱟᱞᱟᱜᱼᱟ, ᱤᱱᱟᱹ ᱫᱷᱟᱨᱮ ᱨᱮᱜᱮᱢ ᱜᱩᱲᱫᱟᱹᱣ ᱠᱚᱜᱼᱟ᱾ ᱡᱟᱭᱜᱟ ᱛᱟᱦᱮᱱ ᱛᱟᱢᱟ ᱛᱚᱵᱮ ᱛᱚ, ᱵᱮᱰ ᱛᱟᱦᱮᱱ ᱛᱟᱢᱟ ᱛᱚᱵᱮ ᱛᱚ᱾ ᱦᱚᱲ ᱡᱟᱦᱟᱸ ᱛᱤᱱᱟᱹᱜ ᱢᱮᱱᱟᱜ ᱵᱚᱱᱟ, ᱚᱱᱟ ᱦᱤᱥᱟᱹᱵ ᱛᱮ ᱵᱮᱰ ᱵᱟᱹᱱᱩᱜ ᱠᱟᱜᱼᱟ᱾ ᱟᱨ ᱡᱩᱫᱤ ᱚᱱᱟ ᱦᱤᱥᱟᱹᱵ ᱛᱮ ᱵᱮᱰ ᱵᱟᱹᱱᱩᱜᱼᱟ, ᱛᱚᱵᱮ ᱟᱨᱦᱚᱸ ᱦᱚᱥᱯᱤᱴᱟᱞ ᱠᱷᱩᱞᱟᱹᱣ ᱯᱮ᱾ ᱟᱯᱮ ᱵᱟᱯᱮ ᱴᱷᱤᱠᱟᱹᱭᱟ ᱡᱮ ᱯᱟᱨ ᱰᱮ ᱛᱤᱱᱟᱹᱜ ᱯᱮᱥᱮᱱᱴ ᱠᱚ ᱦᱤᱡᱩᱜ ᱠᱟᱱᱟ, ᱚᱱᱟ ᱦᱤᱥᱟᱹᱵ ᱛᱮ ᱦᱚᱥᱯᱤᱴᱟᱞ ᱠᱷᱩᱞᱟᱹᱣ ᱯᱮ᱾ ᱢᱟᱱᱮ ᱦᱚᱥᱯᱤᱴᱟᱞ ᱱᱩᱱᱟᱹᱜ ᱠᱷᱩᱞᱟᱹᱣ ᱯᱮ, ᱡᱮᱢᱚᱱ ᱯᱮᱥᱮᱱᱴ ᱠᱚ ᱠᱚᱢᱚᱜᱼᱟ, ᱦᱚᱥᱯᱤᱴᱟᱞ ᱯᱷᱟᱸᱠᱟ ᱜᱮ ᱛᱟᱦᱮᱱᱟ, ᱮᱱ ᱨᱮ ᱥᱮᱫ ᱫᱚᱧ ᱯᱟᱹᱛᱭᱟᱹᱣ ᱟᱢᱟ᱾ ᱥᱠᱩᱞ ᱱᱩᱱᱟᱹᱜ ᱠᱷᱩᱞᱟᱹᱣ ᱯᱮ, ᱴᱤᱪᱟᱨᱥ ᱠᱚ ᱛᱟᱦᱮᱱᱟ, ᱜᱤᱫᱽᱨᱟᱹ ᱵᱟᱠᱚ ᱛᱟᱦᱮᱱᱟ, ᱮᱱ ᱨᱮ ᱥᱮᱫ ᱫᱚᱧ ᱯᱟᱹᱛᱭᱟᱹᱜᱼᱟ, ᱵᱟᱝᱟ ᱮᱡᱩᱠᱮᱥᱚᱱ ᱪᱮᱛᱟᱱ ᱨᱮᱠᱚ ᱠᱟᱹᱢᱤᱭᱮᱜᱼᱟ, ᱦᱚᱥᱯᱤᱴᱟᱞ ᱪᱮᱛᱟᱱ ᱨᱮᱠᱚ ᱠᱟᱹᱢᱤᱭᱮᱜᱼᱟ᱾ ᱱᱚᱰᱮ ᱜᱤᱫᱽᱨᱟᱹ ᱵᱩᱨᱩᱱ ᱵᱩᱨᱩᱱ, ᱴᱤᱪᱟᱨ ᱢᱤᱫᱴᱟᱝ, ᱥᱠᱩᱞ ᱨᱟᱹᱯᱩᱫ ᱨᱟᱹᱯᱩᱫ, ᱱᱚᱰᱮ ᱯᱮᱥᱮᱱᱴ ᱵᱩᱨᱩᱱ ᱵᱩᱨᱩᱱ ᱨᱟᱜᱮᱜᱼᱟ ᱠᱚ, ᱜᱩᱲᱫᱟᱹᱣ ᱵᱟᱲᱟᱜ ᱠᱟᱱᱟ ᱠᱚ, ᱱᱟᱰᱮ ᱰᱟᱠᱛᱚᱨ ᱫᱚ ᱵᱟᱹᱱᱩᱜ ᱠᱚ ᱛᱟᱢ᱾ ᱱᱚᱜᱼᱚᱭ ᱱᱚᱣᱟ ᱥᱤᱥᱴᱮᱢ ᱟᱵᱚ ᱫᱤᱥᱚᱢ᱾ ᱚᱱᱟ ᱠᱷᱟᱹᱛᱤᱨ ᱯᱳᱭᱞᱳ ᱨᱤᱧ ᱞᱟᱹᱭ ᱞᱮᱜᱼᱟ, ᱥᱠᱩᱞ ᱵᱷᱟᱨᱥᱮᱥ ᱢᱩᱱᱫᱽᱨᱤ᱾ ᱛᱚ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ, ᱪᱮᱫ ᱱᱚᱝᱠᱟ ᱜᱮ ᱫᱚᱨᱠᱟᱨ, ᱢᱩᱱᱫᱽᱨᱤ ᱠᱚ ᱵᱮᱱᱟᱣ ᱜᱮ ᱫᱚᱨᱠᱟᱨ ᱥᱮ ᱥᱠᱩᱞ ᱠᱚ ᱵᱮᱱᱟᱣ ᱦᱚᱸ ᱫᱚᱨᱠᱟᱨ? MLA, MP ᱠᱚ ᱡᱚᱦᱟᱨ ᱟᱯᱮ ᱠᱟᱹᱱᱟᱹᱧ᱾ ᱥᱠᱩᱞ ᱠᱚᱞᱮᱡᱽ ᱠᱚᱨᱮ ᱦᱚᱸ ᱠᱟᱹᱴᱤᱡ ᱫᱷᱮᱭᱟᱱ ᱮᱢ ᱛᱟᱵᱚᱱ ᱯᱮ, ᱱᱟᱣᱟ ᱱᱟᱣᱟ ᱥᱠᱩᱞ ᱠᱚ ᱠᱷᱩᱞᱟᱹᱭ ᱛᱟᱵᱚᱱ ᱯᱮ, ᱱᱟᱣᱟ ᱱᱟᱣᱟ ᱦᱚᱥᱯᱤᱴᱟᱞ ᱠᱷᱩᱞᱟᱹᱭ ᱛᱟᱵᱚᱱ ᱯᱮ᱾ ᱢᱟᱥᱟ ᱯᱨᱮᱥᱤᱰᱮᱱᱴ ᱟᱵᱚᱭᱤᱡ ᱜᱚᱢᱠᱮ ᱥᱩᱠᱞᱟᱞ ᱢᱟᱨᱰᱤ ᱜᱚᱢᱠᱮ ᱛᱟᱹᱠᱤᱱ 30 ᱫᱤᱱ ᱠᱷᱚᱡ ᱠᱤᱱ ᱯᱨᱚᱴᱮᱥᱴ ᱮᱜᱼᱟ, ᱫᱤᱞᱞᱤ ᱞᱮᱠᱟᱱᱟᱜ ᱮᱢᱥ ᱢᱤᱫᱴᱟᱝ ᱵᱮᱱᱟᱜ ᱢᱟ ᱵᱷᱚᱸᱡᱽ ᱫᱤᱥᱚᱢ ᱨᱮ, ᱯᱩᱨᱟᱹ ᱰᱤᱴᱳ᱾ ᱢᱟᱱᱮ ᱚᱱᱟ ᱫᱚ 1 ᱱᱚᱢᱵᱚᱨ ᱠᱷᱟᱱ ᱱᱚᱣᱟ 2 ᱱᱚᱢᱵᱚᱨ᱾ ᱵᱷᱟᱨᱚᱛ ᱨᱤᱱᱤᱡ ᱨᱟᱥᱴᱨᱚᱯᱚᱛᱤ ᱫᱨᱚᱯᱚᱫᱤ ᱟᱭᱳ, ᱩᱰᱤᱥᱟ ᱨᱤᱱᱤᱡ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ, ᱡᱷᱚᱛᱚ ᱥᱟᱱᱛᱟᱲ ᱦᱩᱭ ᱠᱟᱛᱮ ᱮᱢᱥ ᱫᱚ ᱠᱩᱠᱢᱩ ᱦᱤᱲᱤᱧ ᱠᱟᱜ ᱢᱮ᱾ ᱱᱩᱠᱩ ᱠᱚ ᱨᱤᱴᱟᱭᱟᱨ ᱪᱟᱵᱟ, 5 ᱥᱮᱨᱢᱟ ᱯᱚᱨᱮ ᱱᱩᱠᱩ ᱯᱟᱨᱴᱤ ᱵᱚᱫᱚᱞᱚᱜᱼᱟ, ᱪᱤᱠᱟᱹᱜᱼᱟ? ᱦᱚᱥᱯᱤᱴᱟᱞ ᱱᱟᱭ ᱦᱚᱥᱯᱤᱴᱟᱞ, ᱟᱨ ᱛᱤᱥᱮᱢ ᱵᱮᱱᱟᱜᱼᱟ? ᱟᱫᱚ ᱵᱟᱝ ᱵᱮᱱᱟᱜ ᱜᱮᱭᱟ᱾ ᱟᱵᱚ ᱫᱚ ᱱᱚᱜᱼᱚᱭ ᱱᱚᱝᱠᱟ, ᱟᱵᱚᱨᱮᱱ ᱜᱮ ᱱᱮᱛᱟ ᱢᱚᱱᱛᱨᱤ ᱦᱩᱭ ᱟᱛᱮᱫ ᱦᱚᱸ ᱪᱮᱫ ᱦᱚᱸ ᱵᱟᱝ, ᱤᱱᱠᱟᱹ ᱜᱮ᱾ ᱥᱮᱫᱟᱭ ᱡᱟᱦᱟᱸ ᱞᱮᱠᱟ, ᱱᱤᱛ ᱦᱚᱸ ᱤᱱᱠᱟᱹ, ᱪᱮᱫ ᱦᱚᱸ ᱯᱷᱚᱨᱚᱠ ᱫᱚ ᱵᱟᱝ᱾ ᱟᱹᱛᱩ ᱫᱤᱥᱚᱢ ᱪᱟᱞᱟᱜ ᱛᱟᱵᱚᱱ ᱯᱮ, ᱤᱱᱠᱟᱹ ᱥᱤᱪᱩᱭᱮᱥᱚᱱ ᱜᱮ᱾ ᱚᱞ ᱯᱟᱲᱦᱟᱣ ᱨᱮᱱᱟᱜ ᱥᱤᱪᱩᱭᱮᱥᱚᱱ ᱨᱮᱥᱤᱭᱳ ᱤᱱᱠᱟᱹᱱ ᱜᱮᱭᱟ, ᱛᱚᱵᱮ ᱫᱚ ᱚᱠᱟ ᱨᱮᱵᱚᱱ ᱰᱮᱵᱷᱞᱚᱯᱮᱜᱼᱟ? ᱢᱤᱫ ᱵᱟᱨ ᱚᱠᱟ ᱞᱮᱠᱟ ᱥᱮᱫᱟᱭ ᱦᱚᱸ ᱢᱤᱫ ᱵᱟᱨ ᱠᱚ ᱵᱟᱦᱨᱮ ᱥᱮᱫ ᱠᱚ ᱚᱰᱚᱠᱚᱜ ᱠᱟᱱ ᱛᱟᱦᱮᱸᱜᱼᱟ, ᱠᱟᱹᱴᱤᱡ ᱯᱟᱲᱦᱟᱣ ᱵᱟᱲᱟ ᱠᱟᱛᱮᱫ ᱠᱚ ᱩᱱᱱᱚᱛᱤᱭᱮᱫ ᱛᱟᱦᱮᱸᱜᱼᱟ, ᱱᱤᱛ ᱦᱚᱸ ᱚᱱᱠᱟ ᱜᱮ ᱢᱤᱫ ᱵᱟᱨ ᱜᱮ ᱯᱟᱲᱦᱟᱣ ᱵᱟᱲᱟ ᱠᱟᱛᱮᱫ ᱠᱚ ᱩᱱᱱᱚᱛᱤᱭᱮᱫᱟ, ᱵᱟᱫ ᱵᱟᱹᱠᱤ ᱫᱚ 80% ᱦᱚᱲ ᱫᱚ ᱤᱱᱠᱟᱹ ᱜᱮ ᱢᱮᱱᱟᱜ ᱵᱚᱱᱟ᱾ ᱟᱵᱚ ᱪᱮᱛᱟᱱ ᱨᱮ ᱚᱠᱚᱭ ᱨᱤᱥᱟᱨᱪᱟᱭ ᱛᱚᱵᱮ ᱛᱚ, ᱟᱵᱚ ᱪᱮᱛᱟᱱ ᱨᱮ ᱚᱠᱚᱭ ᱩᱭᱦᱟᱹᱨᱟᱭ ᱛᱚᱵᱮ ᱛᱚ, ᱟᱵᱚ ᱪᱮᱛᱟᱱ ᱨᱮ ᱚᱠᱚᱭ ᱨᱤᱥᱟᱨᱪ ᱠᱟᱛᱮᱫ ᱮ ᱠᱟᱹᱢᱤᱭᱟᱭ ᱛᱚᱵᱮ ᱛᱚ ᱟᱵᱚ ᱫᱚᱵᱚᱱ ᱰᱮᱵᱷᱞᱚᱯᱟ᱾ ᱵᱟᱝᱟ, ᱱᱩᱠᱩ ᱦᱚᱲ ᱫᱚ ᱮᱡᱩᱠᱮᱥᱚᱱ ᱠᱚ ᱫᱚᱨᱠᱟᱨᱚᱜ ᱠᱟᱱᱟ, ᱱᱩᱠᱩ ᱦᱚᱲ ᱫᱚ ᱦᱚᱥᱯᱤᱴᱟᱞ ᱠᱚ ᱫᱚᱨᱠᱟᱨᱚᱜ ᱠᱟᱱᱟ᱾ ᱵᱟᱢ ᱨᱤᱥᱟᱨᱪᱟ, ᱵᱟᱢ ᱩᱭᱦᱟᱹᱨ ᱠᱷᱟᱱ ᱟᱢ ᱢᱩᱸᱫᱽᱨᱤ ᱵᱮᱱᱟᱣ ᱨᱮᱢ ᱛᱟᱦᱮᱱ ᱠᱷᱟᱱ ᱫᱚ ᱪᱤᱠᱟᱹ ᱜᱟᱱᱚᱜᱼᱟ? ᱛᱚ ᱱᱚᱣᱟ ᱵᱷᱤᱰᱤᱭᱳ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱱᱚᱛᱮ ᱨᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾